ᱡᱚᱦᱟᱨ ᱜᱟᱛᱮ ᱠᱚ, ᱦᱤᱨᱳ ᱥᱟᱭᱠᱮᱞ ᱥᱮᱨᱮᱧ ᱵᱟᱱᱟᱢ ᱪᱮᱫ ᱦᱚᱪᱚ ᱵᱚᱱ ᱞᱟᱹᱜᱤᱫ ᱦᱚᱸᱜᱼᱚ ᱱᱟ 5 ᱱᱤᱝᱠᱟ ᱵᱟᱨ ᱫᱷᱟᱣ ᱠᱚᱴᱟᱵᱚᱜᱼᱟ, ᱤᱱᱟᱹ ᱛᱟᱭᱚᱢ ᱨᱮᱜᱮ 5 ᱠᱷᱚᱱᱟᱜ 7, ᱟᱵᱟᱨ 5᱾ ᱱᱚᱣᱟ ᱜᱮ ᱱᱟᱦᱟᱜ ᱵᱟᱱᱟᱢ ᱨᱟᱠᱟᱵᱚᱜ ᱛᱟᱵᱚᱱᱟ ᱫᱤᱞ ᱠᱤ ᱵᱤᱢᱟᱨ᱾ ᱧᱮᱞ ᱯᱮ ᱚᱱᱠᱟ ᱛᱟ᱾ ᱟᱨ ᱨᱮᱱᱟᱜ ᱞᱟᱹᱜᱤᱫ ᱛᱮᱫᱚ ᱱᱟᱦᱟᱜ ᱱᱚᱣᱟ 5 4 2, ᱴᱷᱤᱠ ᱜᱮᱭᱟ, ᱚᱱᱠᱟ ᱛᱟ᱾ ᱱᱤᱭᱟᱹ ᱵᱟᱱᱟᱨ ᱥᱴᱮᱯ ᱜᱮ ᱢᱤᱫ ᱛᱩᱸᱜᱤ ᱨᱮ ᱵᱟᱱᱟᱢ ᱠᱟᱛᱮ ᱧᱮᱞ ᱦᱚᱪᱚ ᱵᱚᱱᱟ᱾ ᱟᱨ ᱵᱟᱹᱱᱩᱜᱼᱟ ᱨᱟᱱ ᱠᱚᱲᱟ, ᱚᱱᱟ ᱞᱟᱹᱜᱤᱫ ᱛᱮᱫᱚ ᱱᱟᱦᱟᱜ 7 1 2 1 2, ᱟᱵᱟᱨ ᱵᱟᱨ ᱫᱷᱚᱢ 2 2, ᱴᱷᱤᱠ ᱜᱮᱭᱟ, ᱚᱛᱟ ᱚᱱᱠᱟ᱾ ᱫᱤᱥᱟᱹ ᱫᱚᱦᱚᱭ ᱯᱮ, ᱱᱤᱛ ᱫᱚ ᱱᱟᱦᱟᱜ ᱱᱚᱰᱮ 2 ᱨᱮᱵᱚᱱ ᱟᱴᱠᱟᱣ ᱠᱟᱱᱟ ᱟᱨ ᱨᱤᱯᱤᱴᱚᱜᱼᱟ ᱡᱚᱠᱷᱚᱱ ᱱᱤᱭᱟᱹ ᱞᱟᱭᱤᱱ ᱜᱮ 1 ᱨᱮ ᱟᱴᱠᱟᱣᱟ, ᱴᱷᱤᱠ ᱜᱮᱭᱟ, ᱚᱱᱠᱟ ᱧᱮᱞ ᱯᱮ᱾ ᱦᱤᱨᱳ ᱥᱟᱭᱠᱮᱞ ᱥᱟᱰᱮ ᱛᱟᱢ ᱠᱤᱞᱤᱞᱤᱝ ᱠᱤᱞᱤᱞᱤᱝ, ᱚᱱᱟ ᱫᱚ ᱱᱟᱦᱟᱜ 1 2 4 3 3 2 2 1 1 7, ᱴᱷᱤᱠ ᱜᱮᱭᱟ, ᱚᱱᱠᱟ ᱚᱛᱟᱜᱼᱟ᱾ ᱧᱮᱞ ᱠᱮᱫᱟ ᱵᱚᱱ, ᱱᱤᱛ ᱵᱚᱱ ᱧᱮᱞᱟ ᱠᱤᱞᱤᱞᱤᱝ ᱠᱤᱞᱤᱞᱤᱝ, ᱚᱱᱟ ᱫᱚ ᱱᱟᱦᱟᱜ 1 2 2 1 2 4 2, ᱚᱱᱠᱟ᱾